ᱡᱚᱦᱟᱨ ᱜᱮ ᱜᱟᱛᱮ ᱠᱚ, ᱱᱚᱣᱟ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭᱟ ᱴᱚᱯ ᱥᱚᱨᱠᱟᱨᱤ ᱪᱟᱹᱠᱨᱤ ᱤᱫᱤ ᱠᱟᱛᱮ, ᱡᱟᱦᱟᱸ ᱫᱚ ᱡᱚᱛᱚ ᱠᱷᱚᱱ ᱵᱮᱥᱤ ᱥᱮᱞᱟᱨᱤ, ᱵᱮᱥᱤ ᱢᱟᱹᱱ ᱧᱟᱢᱚᱜᱼᱟ, ᱚᱱᱟ ᱠᱚ ᱤᱫᱤ ᱠᱟᱛᱮ ᱵᱮᱥᱤ ᱥᱚᱨᱠᱟᱨᱤ ᱥᱩᱡᱳᱜᱽ ᱥᱩᱵᱤᱫᱷᱟ ᱧᱟᱢᱚᱜᱼᱟ᱾ ᱟᱵᱚᱨᱮᱱ ᱵᱮᱥᱤᱨ ᱵᱷᱟᱜᱽ ᱜᱮ ᱟᱵᱚᱨᱮᱱ IAS, IPS, WBCS ᱱᱚᱝᱠᱟᱱ ᱠᱚ ᱵᱟᱹᱱᱩᱜ ᱠᱚᱣᱟ᱾ ᱢᱤᱫᱴᱮᱱ ᱡᱩᱫᱤᱭᱳ ᱢᱮᱱᱟᱜ ᱠᱚᱣᱟ, ᱚᱱᱠᱟ ᱞᱮᱠᱟ ᱫᱚ ᱵᱟᱹᱱᱩᱜ ᱠᱚᱣᱟ᱾ ᱢᱤᱫᱴᱮᱱ ᱟᱹᱫᱤᱵᱟᱹᱥᱤ ᱮᱞᱟᱠᱟ ᱨᱮ ᱡᱩᱫᱤ IAS, IPS ᱟᱹᱫᱤᱵᱟᱹᱥᱤ ᱠᱚ ᱛᱟᱦᱮᱱᱟ, ᱛᱟᱦᱚᱞᱮ ᱠᱷᱟᱱ ᱫᱚ ᱚᱸᱰᱮᱱᱟᱜ ᱰᱮᱵᱷᱞᱚᱯᱢᱮᱱᱴ ᱚᱠᱟ ᱞᱮᱠᱟ ᱦᱩᱭᱩᱜᱼᱟ? ᱟᱹᱰᱤ ᱦᱚᱲ ᱠᱚ ᱢᱚᱱᱮᱭᱟ ᱡᱮ ᱱᱚᱝᱠᱟᱱ ᱪᱟᱹᱠᱨᱤ ᱩᱱᱟᱹᱜ ᱥᱮᱬᱟᱱᱟᱜ, ᱱᱚᱣᱟ ᱠᱚᱫᱚ ᱵᱟᱝ ᱜᱟᱱᱚᱜᱼᱟ᱾ ᱢᱤᱫᱴᱮᱱ ᱡᱤᱱᱤᱥ ᱦᱩᱭᱩᱜ ᱠᱟᱱᱟ ᱡᱮ ᱧᱮᱞ ᱢᱮ, ᱡᱟᱦᱟᱸᱭ ᱪᱟᱹᱠᱨᱤᱭᱮᱫᱟᱭ, ᱩᱱᱤ ᱦᱚᱸ, ᱡᱟᱦᱟᱸᱭ ᱥᱮᱬᱟ ᱥᱮᱬᱟᱭ ᱪᱟᱹᱠᱨᱤᱭᱮᱫᱼᱟ, ᱩᱱᱤ ᱦᱚᱸ ᱱᱚᱝᱠᱟ ᱠᱟᱛᱮ ᱜᱮ ᱤᱭᱟᱹ ᱠᱟᱱᱟᱭ ᱡᱮ ᱤᱧ ᱱᱚᱣᱟᱧ ᱠᱟᱹᱢᱤᱭᱟ, ᱚᱱᱠᱟ ᱞᱮᱠᱟ ᱛᱮᱭᱟᱨ ᱟᱠᱟᱱᱟᱭ, ᱯᱨᱤᱯᱟᱨᱮᱥᱚᱱ ᱦᱟᱛᱟᱣ ᱠᱟᱫᱟᱭ ᱟᱨ ᱪᱟᱹᱠᱨᱤ ᱠᱟᱫᱟᱭ᱾ ᱟᱨ ᱢᱟᱨᱟᱝ ᱥᱮ ᱦᱩᱰᱤᱧ ᱥᱟᱞᱟᱜ ᱫᱚ ᱥᱚᱢᱟᱱ᱾ ᱟᱢ ᱡᱩᱫᱤ ᱦᱩᱰᱤᱧᱟᱜ ᱜᱮᱢ ᱢᱚᱱᱮᱭᱟ, ᱦᱩᱰᱤᱧᱟᱜ ᱦᱚᱸᱢ ᱫᱟᱲᱮᱭᱟᱜᱼᱟ, ᱟᱨ ᱡᱩᱫᱤ ᱟᱢ ᱢᱟᱨᱟᱝ ᱦᱚᱸᱢ ᱫᱟᱲᱮᱭᱟᱜ ᱢᱚᱱᱮᱭᱟ, ᱛᱟᱦᱚᱞᱮ ᱠᱷᱟᱱ ᱫᱚ ᱢᱟᱨᱟᱝ ᱦᱚᱸᱢ ᱫᱟᱲᱮᱭᱟᱜᱼᱟ᱾ ᱟᱨ ᱪᱮᱛᱟᱱ ᱨᱮᱫᱚ ᱥᱚᱵ ᱥᱚᱢᱚᱭ ᱡᱟᱭᱜᱟ ᱠᱷᱟᱹᱞᱤ ᱛᱟᱦᱮᱱᱟ᱾ ᱪᱮᱫ ᱪᱮᱫ 10ᱴᱤ ᱪᱟᱹᱠᱨᱤ, ᱚᱱᱟ ᱠᱚᱢ ᱵᱟᱲᱟᱭ ᱞᱟᱹᱜᱤᱫ ᱠᱷᱟᱱ ᱟᱨ ᱟᱢ ᱦᱚᱸ ᱡᱩᱫᱤ ᱪᱟᱹᱠᱨᱤᱢ ᱯᱟᱸᱡᱟᱭᱮᱫ ᱠᱷᱟᱱ, ᱱᱚᱣᱟ ᱵᱷᱤᱰᱤᱭᱳ ᱯᱩᱨᱟᱹ ᱧᱮᱞ ᱢᱮ᱾ 10 ᱱᱟᱢᱵᱟᱨ ᱨᱮ ᱦᱩᱭᱩᱜ ᱠᱟᱱᱟ ᱨᱮᱞᱣᱮ ᱤᱧᱡᱤᱱᱤᱭᱟᱨ᱾ ᱢᱟᱫᱽᱫᱷᱚᱢᱤᱠ ᱯᱟᱥ ᱛᱟᱭᱚᱢ ᱠᱷᱟᱱ ᱜᱮ ᱟᱹᱰᱤ ᱜᱤᱫᱽᱨᱟᱹ ᱰᱟᱠᱛᱟᱨ ᱵᱟᱝᱠᱷᱟᱱ ᱤᱧᱡᱤᱱᱤᱭᱟᱨ ᱵᱮᱱᱟᱜ ᱥᱟᱱᱟ ᱠᱚᱣᱟ᱾ ᱪᱮᱫᱟᱜ ᱥᱮ ᱤᱧᱡᱤᱱᱤᱭᱟᱨ ᱟᱨ ᱰᱟᱠᱛᱟᱨ ᱵᱮᱱᱟᱣ ᱞᱮᱱᱠᱷᱟᱱ ᱟᱹᱰᱤ ᱥᱚᱦᱞᱮ ᱛᱮ ᱪᱟᱹᱠᱨᱤ ᱧᱟᱢᱚᱜᱼᱟ᱾ ᱢᱤᱫᱴᱮᱱ ᱡᱮᱠᱳᱱᱳ ᱤᱧᱡᱤᱱᱤᱭᱟᱨ ᱠᱷᱚᱱ ᱢᱤᱫᱴᱮᱱ ᱨᱮᱞᱣᱮ ᱤᱧᱡᱤᱱᱤᱭᱟᱨ ᱵᱷᱟᱜᱮ ᱵᱮᱛᱚᱱᱮ ᱧᱟᱢᱟ᱾ ᱤᱧᱡᱤᱱᱤᱭᱟᱨ ᱠᱟᱹᱢᱤ ᱟᱹᱰᱤ ᱱᱟᱯᱟᱭᱟ᱾ ᱚᱱᱟ ᱠᱟᱹᱢᱤ ᱨᱮᱫᱚ 70,000 ᱠᱷᱚᱱ 1,50,000 ᱦᱟᱹᱨᱤᱡ ᱵᱮᱛᱚᱱ ᱧᱟᱢᱚᱜᱼᱟ᱾ ᱥᱟᱶᱛᱮ ᱛᱟᱦᱮᱱ ᱞᱟᱹᱜᱤᱫ ᱚᱲᱟᱜ, ᱢᱮᱰᱤᱠᱮᱞ ᱥᱩᱵᱤᱫᱷᱟ, ᱴᱨᱟᱵᱷᱮᱞ ᱞᱟᱹᱜᱤᱫ ᱠᱷᱚᱨᱪᱟ ᱦᱚᱸ ᱧᱟᱢᱚᱜᱼᱟ᱾ 9 ᱱᱟᱢᱵᱟᱨ ᱨᱮ ᱦᱩᱭᱩᱜ ᱠᱟᱱᱟ ᱤᱱᱠᱟᱢ ᱴᱮᱠᱥ ᱚᱯᱷᱤᱥᱟᱨ᱾ ᱫᱤᱥᱚᱢ ᱦᱚᱲ ᱚᱠᱚᱭ ᱛᱤᱱᱟᱹᱜ ᱮ ᱨᱳᱡᱽᱜᱟᱨᱮᱜᱼᱟ, ᱚᱠᱚᱭ ᱪᱮᱫ ᱞᱮᱠᱟ ᱨᱳᱡᱽᱜᱟᱨ ᱠᱟᱛᱮ ᱠᱷᱚᱨᱪᱟᱭᱮᱜᱼᱟᱭ, ᱚᱱᱟ ᱧᱮᱞ ᱨᱮᱱᱟᱜ ᱟᱹᱭᱫᱟᱹᱨ ᱮᱠᱢᱟᱛᱨᱚ ᱱᱩᱠᱩ ᱤᱱᱠᱟᱢ ᱴᱮᱠᱥ ᱚᱯᱷᱤᱥᱟᱨᱟᱜ ᱜᱮ ᱛᱟᱦᱮᱱᱟ᱾ ᱱᱚᱣᱟ ᱠᱟᱹᱢᱤ ᱨᱮᱫᱚ ᱵᱮᱛᱚᱱ ᱦᱚᱸ ᱵᱷᱟᱜᱮ ᱜᱮ ᱧᱟᱢᱚᱜᱼᱟ᱾ ᱱᱚᱣᱟ ᱪᱟᱹᱠᱨᱤ ᱨᱮᱫᱚ ᱤᱱᱠᱟᱢ ᱴᱮᱠᱥ ᱤᱱᱥᱯᱮᱠᱴᱚᱨ ᱠᱷᱚᱱ ᱤᱱᱠᱟᱢ ᱴᱮᱠᱥ ᱠᱚᱢᱤᱥᱚᱱᱟᱨ ᱦᱚᱸᱢ ᱵᱮᱱᱟᱣ ᱫᱟᱲᱮᱭᱟᱜᱼᱟ᱾ ᱟᱨ ᱵᱮᱛᱚᱱ ᱫᱚ 60,000 ᱠᱷᱚᱱ 1,50,000 ᱦᱟᱹᱨᱤᱡ ᱦᱚᱸ ᱦᱩᱭ ᱫᱟᱲᱮᱭᱟᱜᱼᱟ᱾ ᱥᱟᱶᱛᱮ ᱥᱚᱨᱠᱟᱨᱤ ᱜᱟᱹᱲᱤ, ᱥᱚᱨᱠᱟᱨᱤ ᱪᱟᱠᱚᱨ, ᱟᱨᱚ ᱟᱭᱢᱟ ᱥᱩᱡᱳᱜᱽ ᱥᱩᱵᱤᱫᱷᱟ ᱠᱚ ᱧᱟᱢᱚᱜᱼᱟ᱾ ᱱᱚᱣᱟ ᱪᱟᱹᱠᱨᱤ ᱧᱟᱢ ᱞᱟᱹᱜᱤᱫ ᱫᱚ SSL, CGL, SSC ᱞᱮᱠᱟᱱ ᱯᱚᱨᱤᱠᱠᱷᱟ ᱠᱚ ᱯᱟᱨᱚᱢ ᱦᱩᱭᱩᱜᱼᱟ᱾ ᱥᱚᱨᱠᱟᱨᱤ ᱰᱚᱠᱴᱚᱨ᱾ ᱰᱟᱠᱛᱟᱨ ᱫᱚ ᱯᱩᱨᱟᱹ ᱪᱟᱸᱫᱳ ᱵᱚᱸᱜᱟ ᱞᱮᱠᱟ ᱠᱚ ᱢᱟᱱᱟᱣ ᱠᱚᱣᱟ᱾ ᱡᱚᱠᱷᱚᱱ ᱜᱮ ᱡᱟᱦᱟᱸᱭ ᱨᱩᱣᱟᱹ ᱦᱟᱹᱥᱩᱜᱼᱟᱭ, ᱩᱱ ᱞᱟᱦᱟᱛᱮ ᱰᱟᱠᱛᱟᱨᱟᱜ ᱠᱟᱛᱷᱟ ᱜᱮ ᱩᱭᱦᱟᱹᱨ ᱦᱤᱡᱩᱜᱼᱟ᱾ ᱢᱤᱫᱴᱮᱱ ᱰᱟᱠᱛᱟᱨ ᱪᱮᱫ ᱞᱮᱠᱟ ᱵᱮᱛᱚᱱᱮ ᱧᱟᱢᱟ, ᱚᱱᱟ ᱫᱚ ᱟᱡ MBBS ᱠᱚᱨᱟᱣ ᱛᱟᱭᱚᱢ ᱚᱠᱟ ᱞᱮᱠᱟᱱ ᱡᱟᱭᱜᱟ ᱨᱮ ᱪᱟᱹᱠᱨᱤᱭᱟᱭ, ᱚᱱᱟ ᱞᱮᱠᱟᱛᱮ ᱵᱮᱛᱚᱱ ᱫᱚ ᱴᱷᱤᱠᱚᱜ ᱛᱟᱭᱟ᱾ ᱢᱤᱫᱴᱮᱱ ᱥᱚᱨᱠᱟᱨᱤ ᱜᱚᱵᱷᱚᱨᱱᱢᱮᱱᱴ ᱥᱟᱨᱡᱮᱱ ᱰᱟᱠᱛᱟᱨ ᱩᱱᱤ 1 ᱞᱚᱠᱷᱚ ᱠᱷᱚᱱ 2 ᱞᱚᱠᱷᱚ ᱦᱟᱹᱵᱤᱡ ᱮ ᱵᱮᱛᱚᱱᱮ ᱧᱟᱢᱟ᱾ ᱟᱛᱳ ᱚᱲᱟᱜ ᱨᱮᱱᱟᱜ ᱥᱚᱨᱠᱟᱨᱤ ᱦᱟᱥᱯᱟᱛᱟᱞ ᱠᱚᱨᱮᱱ ᱰᱟᱠᱛᱟᱨ ᱫᱚ 25% ᱠᱷᱚᱱ 50% ᱦᱟᱹᱵᱤᱡ ᱥᱮᱞᱟᱨᱤ ᱠᱚ ᱧᱟᱢᱟ᱾ ᱟᱨ ᱢᱤᱫᱴᱮᱱ ᱥᱚᱨᱠᱟᱨᱤ ᱡᱩᱱᱤᱭᱚᱨ ᱰᱟᱠᱛᱟᱨ ᱩᱱᱤ 50,000 ᱠᱷᱚᱱ 90,000 ᱦᱟᱹᱵᱤᱡ ᱵᱮᱛᱚᱱᱮ ᱧᱟᱢᱟ᱾ ᱟᱨ ᱡᱩᱫᱤ ᱩᱱᱤ ᱵᱟᱭ ᱪᱟᱹᱠᱨᱤᱭᱟ, ᱮᱱ ᱨᱮᱦᱚᱸ MBBS ᱠᱚᱨᱟᱣ ᱛᱟᱭᱚᱢ ᱩᱱᱤ ᱟᱨᱚ ᱵᱷᱟᱜᱮ ᱯᱚᱭᱥᱟ ᱜᱮ ᱨᱳᱡᱽᱜᱟᱨ ᱫᱟᱲᱮᱭᱟᱜᱼᱟᱭ᱾ 7 ᱱᱟᱢᱵᱟᱨ ᱫᱚ ᱦᱩᱭᱩᱜ ᱠᱟᱱᱟ Assistant Ministry of External Affairs᱾ ᱡᱩᱫᱤ ᱥᱚᱨᱠᱟᱨᱟᱜ ᱴᱟᱠᱟᱛᱮ ᱵᱤᱫᱮᱥᱮᱢ ᱫᱟᱬᱟᱱᱟ, ᱵᱤᱫᱮᱥ ᱨᱮᱢ ᱛᱟᱦᱮᱱᱟ, ᱛᱟᱦᱚᱞᱮ ᱠᱷᱟᱱ ᱫᱚ ᱱᱚᱣᱟᱴᱟᱜ ᱪᱟᱹᱠᱨᱤ ᱫᱚ ᱟᱢ ᱞᱟᱹᱜᱤᱫ᱾ ᱪᱮᱫᱟᱜ ᱥᱮ ᱱᱚᱣᱟ ᱪᱟᱹᱠᱨᱤ ᱨᱮᱫᱚ ᱵᱤᱫᱮᱥ ᱨᱮᱜᱮ ᱯᱳᱥᱴ ᱦᱩᱭᱩᱜᱼᱟ᱾ ᱟᱨ ᱱᱚᱣᱟ ᱪᱟᱹᱠᱨᱤ ᱨᱮᱫᱚ ᱮᱴᱟᱜ ᱫᱤᱥᱚᱢ ᱥᱟᱞᱟᱜ ᱚᱠᱟ ᱞᱮᱠᱟ ᱥᱟᱹᱜᱟᱹᱭ ᱫᱚᱦᱚ ᱞᱟᱹᱠᱛᱤ ᱠᱟᱱᱟ, ᱚᱱᱟ ᱠᱚᱢ ᱧᱮᱞᱟ᱾ ᱱᱚᱣᱟ ᱪᱟᱹᱠᱨᱤ ᱧᱟᱢ ᱛᱟᱭᱚᱢ ᱫᱚ ᱟᱹᱰᱤ ᱡᱳᱨ ᱢᱟᱹᱱ ᱥᱚᱱᱢᱟᱱ ᱧᱟᱢᱚᱜᱼᱟ, ᱟᱨ ᱚᱱᱠᱟ ᱞᱮᱠᱟ ᱵᱮᱛᱚᱱ ᱦᱚᱸ ᱧᱟᱢᱚᱜ ᱜᱮᱭᱟ, ᱟᱨ ᱥᱚᱨᱠᱟᱨᱟᱜ ᱥᱟᱱᱟᱢ ᱞᱮᱠᱟᱱᱟᱜ ᱥᱩᱡᱳᱜᱽ ᱥᱩᱵᱤᱫᱷᱟ ᱧᱟᱢᱚᱜᱼᱟ᱾ ᱱᱚᱣᱟ ᱪᱟᱹᱠᱨᱤ ᱞᱟᱹᱜᱤᱫ ᱫᱚ SSLC ᱯᱚᱨᱤᱠᱠᱷᱟ ᱨᱮ ᱯᱟᱥ ᱞᱟᱹᱠᱛᱤ ᱠᱟᱱᱟ᱾ 6 ᱱᱟᱢᱵᱟᱨ ᱦᱩᱭᱩᱜ ᱠᱟᱱᱟ ᱥᱟᱭᱮᱱᱴᱤᱥᱴ᱾ ᱡᱟᱦᱟᱸ ᱛᱤᱱᱟᱹᱜ ᱡᱤᱱᱤᱥ ᱵᱮᱱᱟᱣ ᱥᱮ ᱟᱵᱤᱥᱠᱟᱨ ᱱᱩᱠᱩ ᱵᱤᱜᱽᱜᱟᱱᱤ ᱫᱟᱨᱟᱭ ᱜᱮ ᱥᱚᱢᱵᱷᱚᱵ ᱠᱟᱱᱟ᱾ ᱥᱩᱭ ᱵᱮᱱᱟᱣ ᱠᱷᱚᱱ ᱮᱛᱚᱦᱚᱵ ᱠᱟᱛᱮ ᱡᱟᱦᱟᱡᱽ ᱵᱮᱱᱟᱣ ᱦᱟᱹᱵᱤᱡ, ᱯᱩᱨᱟᱹ ᱱᱚᱣᱟ ᱩᱲᱟᱹ ᱡᱟᱦᱟᱡᱽ ᱵᱮᱱᱟᱣ ᱦᱟᱹᱨᱤᱡ ᱡᱚᱛᱚ ᱞᱮᱠᱟᱱᱟᱜ ᱡᱟᱦᱟᱸ ᱛᱤᱱᱟᱹᱜ ᱟᱵᱤᱥᱠᱟᱨ, ᱱᱟᱣᱟ ᱱᱟᱣᱟ ᱡᱤᱱᱤᱥ ᱯᱟᱸᱡᱟ, ᱡᱚᱛᱚ ᱱᱩᱠᱩ ᱵᱤᱜᱽᱜᱟᱱᱤ ᱫᱟᱨᱟᱭ ᱜᱮ ᱥᱚᱢᱵᱷᱚᱵ ᱠᱟᱱᱟ᱾ ᱱᱚᱣᱟ ᱯᱳᱥᱴ ᱨᱮᱫᱚ ᱨᱤᱥᱟᱨᱪ ᱨᱮᱱᱟᱜ ᱫᱟᱣ ᱛᱚ ᱧᱟᱢᱚᱜ ᱜᱮᱭᱟ, ᱚᱱᱟ ᱥᱟᱶᱛᱮ ᱪᱟᱸᱫᱚ ᱢᱩᱪᱟᱹᱫ ᱨᱮ ᱦᱚᱸ ᱱᱟᱯᱟᱭ ᱜᱮ ᱥᱮᱞᱟᱨᱤ ᱦᱚᱸ ᱧᱟᱢᱚᱜᱼᱟ᱾ ᱱᱚᱣᱟ ᱯᱳᱥᱴ ᱨᱮ ᱮᱛᱚᱦᱚᱵ ᱨᱮ ᱫᱚ 40,000 ᱠᱷᱚᱱ 1.5 ᱞᱟᱠᱷ ᱦᱟᱹᱵᱤᱡ, ᱚᱱᱟ ᱠᱷᱚᱱ ᱦᱚᱸ ᱟᱨᱚ ᱥᱟᱸᱜᱮ ᱦᱚᱸ ᱥᱮᱞᱟᱨᱤ ᱧᱟᱢᱚᱜᱼᱟ᱾ ᱥᱟᱶᱛᱮ ᱛᱟᱦᱮᱱ ᱞᱟᱹᱜᱤᱫ ᱚᱲᱟᱜ, ᱥᱚᱨᱠᱟᱨᱤ ᱠᱮᱱᱴᱤᱱ, ᱥᱚᱨᱠᱟᱨᱤ ᱦᱟᱥᱯᱟᱛᱟᱞ, ᱢᱮᱰᱤᱠᱮᱞ ᱥᱩᱵᱤᱫᱷᱟ, ᱟᱭᱢᱟ ᱥᱩᱡᱳᱜᱽ ᱥᱩᱵᱤᱫᱷᱟ ᱢᱮᱱᱟᱜᱼᱟ᱾ ᱟᱨ ᱯᱨᱚᱢᱳᱥᱚᱱ ᱦᱚᱸ ᱞᱚᱜᱚᱱ ᱜᱮ ᱦᱩᱭᱩᱜᱼᱟ᱾ ᱟᱨ 6 ᱢᱟᱥ ᱚᱱᱛᱚᱨ ᱚᱱᱛᱚᱨ ᱵᱳᱱᱟᱥ ᱦᱚᱸ ᱟᱹᱰᱤ ᱵᱷᱟᱜᱮ ᱜᱮ ᱧᱟᱢᱚᱜᱼᱟ᱾ 4 ᱱᱟᱢᱵᱟᱨ ᱨᱮᱫᱚ ᱦᱩᱭᱩᱜ ᱠᱟᱱᱟ ᱤᱭᱩᱱᱤᱵᱷᱟᱨᱥᱤᱴᱤ ᱯᱨᱚᱯᱷᱮᱥᱚᱨ᱾ ᱯᱟᱲᱦᱟᱣ ᱢᱩᱪᱟᱹᱫ ᱠᱟᱛᱮ ᱡᱩᱫᱤ ᱦᱚᱲ ᱟᱢ ᱯᱟᱲᱦᱟᱣᱮᱢ ᱠᱩᱥᱤᱭᱟᱜᱼᱟ, ᱛᱟᱦᱚᱞᱮ ᱠᱷᱟᱱ ᱫᱚ ᱟᱢ ᱞᱟᱹᱜᱤᱫ ᱯᱨᱚᱯᱷᱮᱥᱚᱨ ᱡᱚᱵ, ᱴᱤᱪᱤᱝ ᱡᱚᱵ ᱡᱚᱛᱚ ᱠᱷᱚᱱ ᱱᱟᱯᱟᱭ ᱜᱮᱭᱟ᱾ ᱴᱤᱪᱤᱝ ᱡᱚᱵ ᱟᱭᱢᱟ ᱞᱮᱠᱟᱱᱟᱜ ᱢᱮᱱᱟᱜᱼᱟ, ᱢᱮᱱᱠᱷᱟᱱ ᱱᱚᱰᱮ ᱤᱭᱩᱱᱤᱵᱷᱟᱨᱥᱤᱴᱤ ᱯᱨᱚᱯᱷᱮᱥᱚᱨᱟᱜ ᱠᱟᱛᱷᱟ ᱞᱟᱹᱭ ᱦᱩᱭᱩᱜ ᱠᱟᱱᱟ᱾ ᱢᱤᱫᱴᱮᱱ ᱯᱨᱚᱯᱷᱮᱥᱚᱨᱟᱜ ᱵᱮᱛᱚᱱ ᱟᱹᱰᱤ ᱠᱤᱪᱷᱩ ᱛᱮ, ᱡᱤᱱᱤᱥ ᱛᱮ ᱱᱤᱨᱵᱷᱚᱨᱚᱜᱼᱟ᱾ ᱥᱚᱨᱠᱟᱨᱤ ᱠᱚᱞᱮᱡᱽ ᱨᱮᱱ ᱯᱨᱚᱯᱷᱮᱥᱚᱨ ᱡᱚᱛᱚ ᱠᱷᱚᱱ ᱵᱮᱥᱤ ᱵᱮᱛᱚᱱ ᱠᱚ ᱧᱟᱢᱟ᱾ ᱚᱱᱟ ᱛᱟᱞᱟᱨᱮ ᱟᱨᱚ NIT, IIT ᱨᱮᱱ ᱡᱟᱦᱟᱸᱭ ᱯᱨᱚᱯᱷᱮᱥᱚᱨ, ᱩᱱᱠᱩ ᱫᱚ ᱟᱨᱦᱚᱸ ᱥᱟᱸᱜᱮ ᱵᱮᱛᱚᱱ ᱠᱚ ᱧᱟᱢᱟ᱾ ᱥᱟᱶᱛᱮ ᱚᱲᱟᱜ, ᱛᱟᱦᱮᱱ ᱞᱟᱹᱜᱤᱫ ᱚᱲᱟᱜ, ᱢᱮᱰᱤᱠᱮᱞ ᱥᱩᱵᱤᱫᱷᱟ, ᱟᱨᱚ ᱮᱢᱟᱱ ᱟᱭᱢᱟ ᱥᱚᱨᱠᱟᱨᱤ ᱥᱩᱡᱳᱜᱽ ᱥᱩᱵᱤᱫᱷᱟ ᱠᱚ ᱧᱟᱢᱟ᱾ ᱢᱤᱫᱴᱮᱱ ᱯᱨᱚᱯᱷᱮᱥᱚᱨᱟᱜ ᱵᱮᱛᱚᱱ 70,000 ᱠᱷᱚᱱ ᱮᱛᱚᱦᱚᱵ ᱠᱟᱛᱮ 1.5 ᱞᱚᱠᱠᱷᱚ ᱦᱟᱹᱵᱤᱡ, ᱟᱨ ᱠᱤᱪᱷᱩ ᱫᱚ ᱚᱱᱟ ᱠᱷᱚᱱ ᱟᱨᱚ ᱥᱟᱸᱜᱮ ᱦᱚᱸᱠᱚ ᱧᱟᱢᱟ᱾ ᱯᱟᱵᱽᱞᱤᱠ ᱥᱮᱠᱴᱟᱨ ᱟᱱᱰᱟᱨᱴᱮᱠᱤᱝ ᱡᱚᱵ, ᱡᱟᱦᱟᱸ ᱛᱤᱱᱟᱹᱜ ᱯᱟᱵᱽᱞᱤᱠ ᱥᱮᱠᱴᱚᱨ ᱢᱮᱱᱟᱜᱼᱟ, ᱢᱮᱱᱫᱚ OIC, NTPC, NHPC, ᱱᱚᱝᱠᱟᱱ ᱥᱚᱝᱥᱛᱷᱟ ᱠᱚ ᱡᱟᱦᱟᱸ ᱛᱤᱱᱟᱹᱜ ᱢᱮᱱᱟᱜᱼᱟ, ᱱᱩᱠᱩ ᱱᱚᱣᱟ ᱯᱟᱵᱽᱞᱤᱠ ᱥᱮᱠᱴᱚᱨ ᱟᱱᱰᱟᱨᱴᱮᱠᱤᱝ ᱡᱚᱵ ᱞᱟᱛᱟᱨ ᱨᱮᱠᱚ ᱠᱟᱹᱢᱤᱭᱟ᱾ ᱱᱚᱣᱟ ᱪᱟᱹᱠᱨᱤ ᱞᱟᱹᱜᱤᱫ ᱫᱚ ᱤᱧᱡᱤᱱᱤᱭᱟᱨ ᱜᱮ ᱞᱟᱹᱠᱛᱤᱜᱼᱟ᱾ ᱱᱚᱣᱟ ᱪᱟᱹᱠᱨᱤ ᱞᱟᱹᱜᱤᱫ ᱫᱚ ᱜᱮᱴ, ᱢᱮᱱᱫᱚ Graduate Aptitude Test in Engineering, ᱟᱨ ᱵᱟᱝᱠᱷᱟᱱ BE, ᱢᱮᱱᱫᱚ ᱵᱮᱪᱮᱞᱟᱨ ᱚᱯᱷ ᱤᱧᱡᱤᱱᱤᱭᱟᱨᱤᱝ ᱯᱟᱥ ᱞᱟᱹᱠᱛᱤᱜᱼᱟ᱾ ᱱᱚᱣᱟ ᱯᱳᱥᱴ ᱨᱮᱱᱟᱜ ᱵᱮᱛᱚᱱ ᱫᱚ 50,000 ᱠᱷᱚᱱ ᱮᱛᱚᱦᱚᱵ ᱠᱟᱛᱮ 1.5 ᱞᱚᱠᱠᱷᱚ ᱠᱤᱝᱵᱟ ᱚᱱᱟ ᱠᱷᱚᱱ ᱟᱨᱚ ᱥᱟᱸᱜᱮ ᱦᱚᱸ ᱦᱩᱭ ᱫᱟᱲᱮᱭᱟᱜᱼᱟ᱾ ᱥᱟᱶᱛᱮ ᱥᱚᱨᱠᱟᱨᱟᱜ ᱥᱟᱱᱟᱢ ᱞᱮᱠᱟᱱᱟᱜ ᱥᱩᱡᱳᱜᱽ ᱥᱩᱵᱤᱫᱷᱟ ᱦᱚᱸᱠᱚ ᱧᱟᱢᱟ᱾ 2 ᱱᱚᱢᱵᱚᱨ ᱨᱮᱫᱚ ᱦᱩᱭᱩᱜ ᱠᱟᱱᱟ ᱰᱤᱯᱷᱮᱱᱥ ᱥᱟᱨᱵᱷᱤᱥ᱾ ᱟᱢ ᱡᱩᱫᱤ ᱫᱤᱥᱚᱢᱮᱢ ᱵᱷᱟᱜᱮᱭᱟᱜᱼᱟ, ᱫᱤᱥᱚᱢᱮᱢ ᱵᱷᱟᱹᱞᱟᱹᱭ ᱠᱟᱹᱢᱤ ᱨᱮ, ᱫᱤᱥᱚᱢ ᱥᱮᱵᱟ ᱨᱮ ᱡᱩᱫᱤᱢ ᱠᱷᱚᱡᱚᱜ ᱠᱷᱟᱱ ᱫᱚ, ᱛᱟᱦᱚᱞᱮ ᱠᱷᱟᱱ ᱫᱚ ᱟᱢ ᱞᱟᱹᱜᱤᱫ ᱰᱤᱯᱷᱮᱱᱥ ᱥᱟᱨᱵᱷᱤᱥ ᱨᱮᱱᱟᱜ ᱫᱩᱣᱟᱹᱨ ᱫᱚ ᱡᱷᱤᱡ ᱜᱮᱭᱟ᱾ ᱱᱚᱣᱟ ᱪᱟᱹᱠᱨᱤ ᱨᱮᱦᱚᱸ ᱟᱹᱰᱤ ᱟᱭᱢᱟ ᱞᱮᱠᱟ ᱯᱳᱥᱴ ᱢᱮᱱᱟᱜᱼᱟ᱾ ᱰᱤᱯᱷᱮᱱᱥ ᱥᱟᱨᱵᱷᱤᱥ ᱛᱟᱞᱟᱨᱮ ᱟᱨᱢᱤ, ᱱᱮᱵᱷᱤ, ᱮᱭᱟᱨ ᱯᱷᱳᱨᱥ, ᱱᱚᱣᱟ ᱠᱚ ᱯᱮᱭᱟ ᱯᱳᱥᱴ ᱢᱮᱱᱟᱜᱼᱟ᱾ ᱱᱚᱣᱟ ᱠᱚ ᱯᱮᱭᱟ ᱦᱟᱹᱴᱤᱧ ᱢᱮᱱᱟᱜᱼᱟ᱾ ᱡᱚᱛᱚ ᱯᱳᱥᱴ ᱜᱮ ᱟᱹᱰᱤ ᱢᱟᱹᱱᱟᱱᱟᱜ ᱠᱟᱱᱟ᱾ ᱰᱤᱯᱷᱮᱱᱥ ᱥᱟᱨᱵᱷᱤᱥ ᱨᱮ ᱟᱭᱢᱟ ᱞᱮᱠᱟᱱ ᱮᱠᱡᱟᱢ ᱦᱩᱭᱩᱜᱼᱟ, ᱟᱹᱰᱤ ᱨᱚᱠᱚᱢᱟᱜ ᱮᱠᱡᱟᱢ ᱦᱩᱭᱩᱜᱼᱟ᱾ NDA, CDS ᱞᱮᱠᱟᱱ ᱯᱚᱨᱤᱠᱠᱷᱟ ᱨᱮ ᱯᱟᱥ ᱞᱮᱠᱷᱟᱱ ᱥᱚᱡᱷᱮ ᱢᱚᱡᱷᱮ ᱚᱯᱷᱤᱥᱟᱨ ᱨᱮ ᱫᱟᱣ ᱧᱟᱢᱚᱜᱼᱟ ᱟᱨ ᱯᱨᱚᱢᱳᱥᱚᱱ ᱦᱚᱸ ᱞᱚᱜᱚᱱ ᱜᱮ ᱦᱩᱭᱩᱜᱼᱟ᱾ ᱥᱟᱶᱛᱮ ᱥᱚᱨᱠᱟᱨᱟᱜ ᱥᱟᱱᱟᱢ ᱥᱩᱡᱳᱜᱽ ᱥᱩᱵᱤᱫᱷᱟ ᱦᱚᱸ ᱧᱟᱢᱚᱜᱼᱟ᱾ ᱥᱚᱨᱠᱟᱨᱤ ᱪᱟᱹᱠᱨᱤ ᱨᱮᱱᱟᱜ ᱡᱚᱛᱚ ᱠᱷᱚᱱ ᱢᱟᱨᱟᱝ ᱯᱚᱫᱽ ᱫᱚ ᱦᱩᱭᱩᱜ ᱠᱟᱱᱟ ᱥᱤᱵᱤᱞ ᱥᱟᱨᱵᱷᱤᱥ᱾ ᱱᱚᱣᱟ ᱜᱮ 1 ᱱᱚᱢᱵᱚᱨ ᱨᱮ ᱫᱚᱦᱚ ᱦᱩᱭ ᱠᱟᱱᱟ᱾ ᱱᱚᱣᱟ ᱪᱟᱹᱠᱨᱤ ᱜᱮ ᱥᱚᱨᱠᱟᱨᱟᱜ ᱯᱩᱨᱟᱹ ᱡᱚᱛᱚ ᱠᱷᱚᱱ ᱢᱟᱨᱟᱝ ᱪᱟᱹᱠᱨᱤ ᱠᱟᱱᱟ᱾ ᱯᱩᱨᱟᱹ ᱵᱷᱟᱨᱚᱛ ᱨᱮᱱᱟᱜ ᱡᱚᱛᱚ ᱠᱷᱚᱱ ᱢᱟᱨᱟᱝ ᱪᱟᱹᱠᱨᱤ, ᱡᱚᱛᱚ ᱠᱷᱚᱱ ᱢᱟᱹᱱᱟᱱᱟᱜ, ᱡᱚᱛᱚ ᱠᱷᱚᱱ ᱵᱮᱥᱤ ᱥᱮᱞᱟᱨᱤ ᱮᱢᱚᱜᱼᱟ, ᱱᱚᱣᱟ ᱜᱮ ᱪᱟᱹᱠᱨᱤ ᱠᱟᱱᱟ᱾ ᱱᱩᱠᱩ ᱜᱮ ᱥᱚᱨᱠᱟᱨᱟᱜ ᱯᱚᱞᱤᱥᱤ ᱠᱚ ᱵᱮᱱᱟᱣᱟ, ᱜᱚᱵᱷᱚᱨᱱᱢᱮᱱᱴ ᱯᱚᱞᱤᱥᱤ ᱠᱚ ᱵᱮᱱᱟᱣᱟ᱾ ᱱᱚᱣᱟ ᱪᱟᱹᱠᱨᱤ ᱨᱮᱫᱚ ᱫᱤᱥᱚᱢ ᱪᱟᱞᱟᱣ ᱨᱮ ᱥᱚᱨᱠᱟᱨ ᱜᱚᱲᱚ ᱮᱢᱟᱭᱟ᱾ ᱱᱚᱣᱟ ᱪᱟᱹᱠᱨᱤ ᱨᱮ IAS, IPS, IFS, IRS, IES ᱱᱚᱝᱠᱟᱱᱟᱜ ᱯᱳᱥᱴ ᱠᱚ ᱢᱮᱱᱟᱜᱼᱟ᱾ ᱡᱚᱛᱚ ᱯᱳᱥᱴ ᱜᱮ ᱟᱹᱰᱤ ᱱᱟᱯᱟᱭᱟᱱᱟᱜ ᱠᱟᱱᱟ, ᱟᱹᱰᱤ ᱢᱟᱹᱱᱟᱱᱟᱜ ᱠᱟᱱᱟ᱾ ᱱᱚᱣᱟ ᱯᱳᱥᱴ ᱨᱮᱱᱟᱜ ᱥᱮᱞᱟᱨᱤ ᱫᱚ 56,000 ᱠᱷᱚᱱ 2,50,000 ᱦᱟᱹᱨᱤᱡ ᱦᱩᱭᱩᱜᱼᱟ, ᱥᱮ ᱠᱤᱪᱷᱩᱣᱟᱜ ᱫᱚ ᱚᱱᱟ ᱠᱷᱚᱱ ᱦᱚᱸ ᱥᱟᱸᱜᱮᱜᱼᱟ᱾ ᱥᱟᱶᱛᱮ ᱛᱟᱦᱮᱱ ᱞᱟᱹᱜᱤᱫ ᱚᱲᱟᱜ, ᱜᱟᱹᱲᱤ, ᱥᱚᱨᱠᱟᱨᱤ ᱜᱟᱹᱲᱤ, ᱥᱚᱨᱠᱟᱨᱤ ᱪᱟᱠᱚᱨ, ᱰᱨᱟᱭᱵᱷᱟᱨ, ᱡᱚᱛᱚᱣᱟᱜ ᱥᱟᱱᱟᱢ ᱞᱮᱠᱟᱱ ᱥᱩᱡᱳᱜᱽ ᱥᱩᱵᱤᱫᱷᱟ ᱧᱟᱢᱚᱜᱼᱟ᱾ ᱚᱱᱟ ᱞᱟᱹᱜᱤᱫ ᱫᱚ ᱡᱟᱦᱟᱸ ᱛᱤᱥ DM ᱥᱟᱞᱟᱜ ᱮᱢ ᱧᱟᱯᱟᱢ ᱞᱮᱱᱠᱷᱟᱱ ᱜᱮ ᱵᱷᱟᱜᱮ ᱴᱷᱤᱠᱮᱢ ᱵᱩᱡᱽ ᱫᱟᱲᱮᱭᱟᱜᱼᱟ ᱡᱮ ᱩᱱᱠᱩ ᱪᱮᱫ ᱞᱮᱠᱟ ᱵᱷᱟᱵᱽ ᱛᱮᱠᱚ ᱛᱟᱦᱮᱱᱟ ᱢᱮᱱᱛᱮ᱾ ᱟᱢ ᱱᱚᱣᱟ ᱵᱷᱤᱰᱤᱭᱳ ᱨᱮ ᱠᱚᱢᱮᱱᱴ ᱠᱟᱛᱮ ᱞᱟᱹᱭ ᱢᱮ ᱡᱮ ᱟᱢ ᱚᱠᱟᱴᱟᱜ ᱪᱟᱹᱠᱨᱤᱢ ᱠᱩᱥᱤᱭᱟᱜ ᱠᱟᱱᱟ ᱟᱨ ᱚᱠᱟᱴᱟᱜ ᱮᱢ ᱠᱟᱹᱢᱤᱭᱮᱫᱼᱟ᱾ ᱟᱨ ᱱᱚᱣᱟ ᱵᱷᱤᱰᱤᱭᱳ ᱥᱮᱭᱟᱨ ᱟᱠᱚ ᱢᱮ ᱩᱱᱠᱩ ᱠᱚ ᱡᱟᱦᱟᱸᱭ ᱥᱚᱨᱠᱟᱨᱤ ᱪᱟᱹᱠᱨᱤ ᱠᱚ ᱯᱟᱸᱡᱟᱭᱮᱫᱼᱟ, ᱢᱮᱱᱠᱷᱟᱱ ᱵᱟᱠᱚ ᱵᱩᱡᱽ ᱫᱟᱲᱮᱭᱟᱜ ᱠᱟᱱᱟ ᱡᱮ ᱚᱠᱟᱴᱟᱜ ᱪᱟᱹᱠᱨᱤᱭᱟᱜ ᱞᱮᱠᱷᱟᱱ ᱵᱷᱟᱜᱮᱜᱼᱟ, ᱚᱠᱟᱴᱟᱜ ᱵᱮᱥᱤ ᱵᱮᱛᱚᱱ ᱟᱹᱱᱤᱡ ᱠᱟᱱᱟ ᱥᱮ ᱵᱮᱥᱤ ᱢᱟᱹᱱ ᱟᱹᱱᱤᱡ ᱠᱟᱱᱟ᱾ ᱩᱱᱠᱩ ᱱᱚᱣᱟ ᱵᱷᱤᱰᱤᱭᱳ ᱥᱮᱭᱟᱨ ᱟᱠᱚ ᱢᱮ᱾